ᱥᱟᱹᱜᱩᱱ ᱡᱚᱦᱟᱨ᱾ ᱫᱮᱞᱟ ᱮᱱᱠᱷᱟᱱ ᱠᱤᱪᱷᱩ ᱜᱟᱱ YouTube comment and social media platform news and update video ᱵᱚᱱ ᱵᱟᱲᱟᱭ ᱞᱮᱜᱮ᱾ ᱛᱚ ᱭᱟᱨ ᱜᱟᱛᱮ ᱠᱚ, ᱛᱮᱦᱮᱧᱟᱜ ᱯᱳᱭᱞᱳ ᱟᱯᱰᱮᱴ ᱞᱮᱠᱟ ᱫᱚ ᱦᱩᱭᱩᱜ ᱠᱟᱱ ᱛᱟᱵᱚᱱᱟ 12 ᱵᱚᱪᱷᱚᱨ ᱨᱮᱱ ᱠᱩᱲᱤ ᱦᱚᱲ ᱟᱨ 19 ᱵᱚᱪᱷᱚᱨ ᱨᱮᱱ ᱠᱚᱲᱟ ᱦᱚᱲ ᱥᱟᱶ ᱩᱱᱠᱤᱱ ᱠᱤᱱ ᱵᱟᱯᱞᱟᱭᱮᱱᱟ᱾ ᱛᱚ ᱱᱩᱠᱤᱱ ᱟᱹᱰᱤ ᱠᱟᱹᱴᱤᱡ ᱩᱢᱮᱨ ᱨᱮᱠᱤᱱ ᱵᱟᱯᱞᱟᱭᱮᱱᱟ᱾ ᱟᱫᱚ ᱪᱮᱫ ᱠᱷᱟᱹᱛᱤᱨ ᱛᱮᱠᱤᱱ ᱵᱟᱯᱞᱟᱭᱮᱱᱟ, ᱱᱤᱭᱟᱹ ᱫᱚ ᱢᱤᱫ ᱥᱮᱫ ᱠᱷᱚᱱ ᱫᱚ ᱟᱹᱰᱤ ᱜᱟᱞᱟᱛ ᱠᱟᱱ ᱜᱮᱭᱟ᱾ ᱛᱚ ᱪᱮᱫ ᱮ ᱢᱮᱱ ᱦᱚᱪᱚ ᱠᱟᱫᱟ ᱥᱟᱱᱛᱟᱞ ᱠᱚᱣᱟᱜ ᱨᱟᱭ, ᱛᱚ ᱟᱹᱰᱤ ᱢᱚᱡᱽ ᱱᱤᱭᱟᱹ ᱨᱮ ᱢᱤᱫᱴᱮᱱ ᱰᱤᱴᱮᱞᱥ ᱞᱮᱠᱟ ᱵᱷᱤᱰᱤᱭᱳ ᱟᱹᱜᱩ ᱟᱠᱟᱫ ᱛᱟᱵᱚᱱᱟ᱾ ᱛᱚ ᱚᱱᱟᱨᱮ ᱟᱹᱰᱤ ᱢᱚᱡᱽ ᱚᱯᱤᱱᱤᱭᱚᱱ ᱮ ᱮᱢ ᱠᱟᱫᱟ, ᱥᱟᱶᱛᱮ ᱱᱤᱭᱟᱹ ᱢᱚᱡᱽ ᱜᱮᱭᱟ ᱥᱮ ᱵᱟᱹᱲᱤᱡ ᱜᱮᱭᱟ, ᱛᱚ ᱚᱱᱟᱜᱮ ᱛᱮᱦᱮᱧ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱜᱮ, ᱛᱟᱨᱯᱚᱨᱮ ᱫᱚᱥᱟᱨ ᱟᱯᱰᱮᱴ ᱞᱟᱹᱭ ᱟᱵᱚᱱ ᱠᱟᱱ ᱛᱟᱵᱚᱱᱟ᱾ ᱡᱟᱦᱟᱸ ᱞᱮᱠᱟ ᱱᱮᱛᱟᱨ ᱠᱩᱲᱤ ᱜᱤᱫᱽᱨᱟᱹ ᱠᱚᱣᱟᱜ ᱟᱹᱰᱤ ᱪᱤᱱᱛᱟ ᱨᱮᱭᱟᱜ ᱠᱟᱛᱷᱟ, ᱵᱷᱟᱵᱽᱱᱟ ᱨᱮᱭᱟᱜ ᱠᱟᱛᱷᱟ ᱦᱩᱭᱩᱜ ᱠᱟᱱᱟ ᱠᱤ 12-13 ᱵᱚᱪᱷᱚᱨ ᱵᱟᱝ ᱠᱚ ᱦᱩᱭᱩᱜ ᱠᱟᱱᱟ, ᱢᱟᱨ ᱜᱚ ᱵᱟᱵᱟ ᱛᱟᱠᱚ ᱡᱟᱶᱟᱭ ᱯᱟᱸᱡᱟ ᱠᱚ ᱮᱦᱚᱵᱚᱜ ᱠᱟᱱᱟ᱾ ᱪᱮᱫᱟᱜ ᱡᱮ ᱱᱤᱭᱟᱹ ᱵᱟᱨ ᱛᱮ ᱵᱷᱤᱰᱤᱭᱳ ᱵᱮᱱᱟᱣ ᱤᱧ ᱠᱚᱢᱯᱟᱞᱥᱟᱨᱤ ᱵᱟᱹᱧ ᱵᱩᱡᱷᱟᱹᱣ ᱞᱮᱫᱟ, ᱢᱮᱱᱠᱷᱟᱱ ᱟᱯᱮ ᱠᱚ ᱞᱟᱹᱜᱤᱫ ᱛᱮ ᱤᱧ ᱠᱚᱢᱯᱟᱞᱥᱟᱨᱤᱧ ᱵᱩᱡᱷᱟᱹᱣ ᱠᱟᱜᱼᱟ, ᱟᱵᱚ ᱥᱟᱱᱛᱟᱲ ᱥᱚᱢᱟᱡᱽ ᱠᱚ ᱞᱟᱹᱜᱤᱫ ᱛᱮ ᱤᱧ ᱠᱚᱢᱯᱟᱞᱥᱟᱨᱤᱧ ᱵᱩᱡᱷᱟᱹᱣ᱾ ᱡᱩᱫᱤ ᱱᱤᱛ ᱠᱟᱛᱮ, ᱱᱤᱛ ᱥᱚᱢᱚᱭ ᱨᱮ ᱟᱵᱚ ᱟᱹᱫᱤᱵᱟᱹᱥᱤ ᱦᱚᱲ ᱵᱟᱵᱚᱱ ᱡᱟᱜᱚᱨᱚᱜᱼᱟ, ᱵᱟᱵᱚᱱ ᱦᱩᱫᱤᱥᱚᱜᱼᱟ ᱡᱮ ᱱᱩᱭ ᱜᱤᱫᱽᱨᱟᱹ ᱫᱚ ᱱᱤᱛ ᱵᱟᱯᱞᱟ ᱞᱮᱠ ᱫᱚᱭ ᱵᱟᱝ ᱦᱮᱸ ᱥᱮ ᱵᱟᱝ, ᱜᱟᱛᱮ ᱠᱚ ᱟᱯᱮ ᱠᱚᱢᱮᱱᱴ ᱨᱮ ᱞᱟᱹᱭ ᱯᱮ᱾ ᱱᱩᱭ ᱫᱚ ᱱᱤᱛᱚᱜ ᱫᱚ ᱥᱠᱩᱞ ᱨᱮ ᱯᱟᱲᱦᱟᱜ, ᱜᱟᱛᱮ ᱠᱚ ᱧᱮᱞ ᱯᱮ, ᱯᱟᱹᱦᱤᱞ ᱫᱚ ᱥᱠᱩᱞ ᱵᱟᱝ ᱛᱟᱦᱮᱸ ᱞᱮᱱᱟ, ᱥᱠᱩᱞ ᱵᱟᱝ ᱛᱟᱦᱮᱸ ᱞᱮᱱᱟ ᱥᱮ ᱟᱭᱢᱟ ᱡᱟᱭᱜᱟ ᱨᱮ ᱥᱠᱩᱞ ᱵᱟᱝ ᱛᱟᱦᱮᱸ ᱞᱮᱱᱟ ᱥᱮ ᱯᱟᱹᱦᱤᱞᱟᱜ ᱫᱚ ᱢᱚᱛᱞᱚᱵ ᱟᱹᱰᱤ ᱟᱞᱟᱜᱽ ᱜᱮ ᱰᱤᱯᱷᱟᱨᱮᱱᱴ ᱛᱟᱦᱮᱸ ᱠᱟᱱᱟ, ᱢᱮᱱᱠᱷᱟᱱ ᱱᱤᱛᱚᱜ ᱟᱹᱰᱤ ᱰᱤᱯᱷᱟᱨᱮᱱᱴ ᱜᱮᱭᱟ᱾ ᱱᱤᱛ ᱫᱚ ᱯᱨᱚᱛᱮᱠ ᱟᱛᱳ ᱟᱛᱳ ᱨᱮ ᱥᱠᱩᱞ ᱠᱷᱩᱞᱟᱹᱣ ᱠᱟᱱᱟ, ᱟᱛᱳ ᱟᱛᱳ ᱨᱮ ᱦᱟᱭ ᱥᱠᱩᱞ ᱠᱚ, ᱯᱞᱟᱥ 2 ᱠᱚ ᱠᱷᱩᱞᱟᱹᱣ ᱠᱟᱱᱟ, ᱢᱮᱱᱠᱷᱟᱱ ᱮᱱ ᱨᱮᱦᱚᱸ ᱟᱵᱚ ᱥᱟᱱᱛᱟᱲ ᱟᱹᱫᱤᱵᱟᱹᱥᱤ ᱦᱚᱲ ᱵᱟᱵᱚᱱ ᱚᱞᱚᱜ ᱯᱟᱲᱦᱟᱣ ᱦᱚᱪᱚᱭᱮᱫ ᱠᱚᱣᱟ᱾ ᱡᱮᱭᱥᱮ ᱜᱮ ᱦᱟᱨᱟᱭᱮᱱᱟ, ᱡᱮᱭᱥᱮ ᱜᱮ ᱦᱟᱨᱟᱭᱮᱱᱟ, 12 ᱥᱟᱞ, 13 ᱥᱟᱞ, 14 ᱥᱟᱞ ᱦᱩᱭᱱᱟ, ᱟᱨ ᱩᱱᱤ ᱫᱚ ᱩᱱᱤ ᱵᱟᱠᱷᱨᱟ ᱡᱟᱶᱟᱭ ᱥᱮᱸᱫᱽᱨᱟ ᱵᱚᱱ ᱮᱦᱚᱵᱚᱜ ᱠᱟᱱᱟ᱾ ᱢᱮᱱᱠᱷᱟᱱ ᱱᱚᱣᱟ ᱫᱚ ᱟᱵᱚ ᱥᱟᱱᱛᱟᱲ ᱦᱚᱲ ᱞᱟᱹᱜᱤᱫ ᱛᱮ, ᱟᱹᱫᱤᱵᱟᱹᱥᱤ ᱦᱚᱲ ᱞᱟᱹᱜᱤᱫ ᱛᱮ ᱟᱹᱰᱤ ᱢᱟᱨᱟᱝ ᱜᱟᱞᱟᱛ ᱢᱮᱥᱮᱡᱽ ᱠᱟᱱᱟ, ᱟᱹᱰᱤ ᱢᱟᱨᱟᱝ ᱜᱟᱞᱟᱛ ᱪᱤᱡᱽ ᱠᱟᱱᱟ᱾ ᱡᱮ ᱟᱵᱚ ᱫᱚ ᱧᱮᱞ ᱯᱮ, ᱜᱤᱫᱽᱨᱟᱹᱣᱟᱜ ᱞᱟᱭᱤᱯᱷ ᱫᱚ ᱟᱵᱚ ᱵᱚᱱ ᱰᱤᱥᱟᱭᱤᱰᱟ, ᱟᱵᱚᱨᱮᱱ ᱜᱚ-ᱵᱟᱵᱟ ᱠᱚ ᱰᱤᱥᱟᱭᱤᱰᱟ ᱡᱮ ᱤᱧ ᱨᱮᱱ ᱜᱤᱫᱽᱨᱟᱹ ᱪᱮᱫ ᱞᱮᱠᱟᱭ ᱦᱟᱨᱟ ᱵᱩᱨᱩᱜᱼᱟ, ᱪᱮᱫ ᱞᱮᱠᱟᱭ ᱞᱟᱦᱟ ᱥᱮᱫ ᱡᱤᱱᱫᱮᱜᱤ᱾ ᱢᱮᱱᱠᱷᱟᱱ ᱟᱢ ᱢᱟ ᱦᱟᱨᱟ ᱛᱚᱨᱟ ᱨᱮᱜᱮ ᱩᱱᱤᱭᱟᱜ ᱞᱟᱭᱤᱯᱷ ᱵᱟᱯᱞᱟ ᱠᱟᱫᱮ᱾ ᱢᱮᱱᱠᱷᱟᱱ ᱤᱧ ᱫᱚ ᱱᱤᱭᱟᱹ ᱵᱷᱤᱰᱤᱭᱳ ᱛᱷᱨᱩ ᱛᱮ ᱡᱟᱹᱥᱛᱤ ᱜᱮ ᱡᱟᱹᱥᱛᱤᱧ ᱟᱥᱚᱜᱼᱟ, ᱨᱤᱠᱩᱭᱮᱥᱴᱚᱜ ᱟᱹᱧ ᱟᱵᱚ ᱜᱚᱜᱚ ᱛᱟᱠᱚ ᱴᱷᱮᱡ, ᱵᱟᱵᱟ ᱛᱟᱠᱚ ᱴᱷᱮᱡ, ᱡᱮ ᱟᱯᱮ ᱠᱚᱨᱮᱱ ᱜᱤᱫᱽᱨᱟᱹ ᱥᱮ ᱟᱵᱚ ᱠᱚᱨᱮᱱ ᱜᱤᱫᱽᱨᱟᱹ ᱠᱟᱹᱴᱤᱡ ᱠᱟᱹᱴᱤᱡ ᱫᱚ ᱵᱟᱵᱚᱱ ᱵᱟᱯᱞᱟ ᱠᱚᱢᱟ᱾ ᱵᱟᱥ ᱱᱤᱭᱟᱹ ᱜᱤᱧ ᱢᱮᱱᱟ ᱤᱧ᱾ ᱛᱚ ᱭᱟᱨ ᱜᱟᱛᱮ ᱠᱚ, ᱛᱮᱦᱮᱧᱟᱜ ᱫᱚᱥᱟᱨ ᱟᱯᱰᱮᱴ ᱫᱚ ᱠᱟᱱ ᱛᱟᱵᱚᱱᱟ ᱢᱤᱫᱴᱮᱡ ᱟᱵᱚᱨᱮᱱ ᱟᱹᱫᱤᱵᱟᱹᱥᱤ ᱦᱚᱲ ᱠᱚᱲᱟ ᱜᱮ ᱟᱹᱰᱤ ᱡᱟᱞᱟ ᱨᱮ ᱢᱮᱱᱟᱭᱟ᱾ ᱩᱱᱤ ᱯᱟᱲᱦᱟᱜ ᱠᱟᱱ ᱛᱟᱦᱮᱱᱟ ᱠᱳᱞᱠᱟᱛᱟ ᱨᱮ, ᱛᱚ ᱩᱱᱤ ᱟᱡᱟᱨ ᱨᱩᱣᱟᱹ ᱧᱟᱢ ᱠᱟᱫᱮᱭᱟ᱾ ᱛᱚ ᱟᱵᱚ ᱴᱷᱮᱱ ᱠᱚ ᱥᱟᱯᱳᱨᱴ ᱜᱚᱲᱚᱭ ᱠᱷᱚᱡᱚᱜ ᱠᱟᱱᱟ, ᱥᱟᱶᱛᱮ ᱟᱹᱰᱤ ᱠᱟᱡᱟᱠ ᱩᱱᱤ ᱦᱚᱸ ᱯᱟᱲᱦᱟᱜ ᱨᱮ ᱤᱱᱴᱟᱨᱮᱥᱴ ᱛᱟᱦᱮᱸ ᱠᱟᱱ ᱛᱟᱭᱟ᱾ ᱛᱚ ᱚᱱᱟ ᱵᱟᱨᱮᱛᱮ ᱢᱤᱫᱴᱮᱡ ᱵᱷᱤᱰᱤᱭᱳ ᱠᱞᱤᱯ ᱵᱚᱱ ᱧᱮᱞ ᱫᱟᱲᱮᱭᱟᱜᱼᱟ, ᱡᱟᱦᱟᱸ ᱫᱚ ᱡᱟᱢᱯᱟ ᱡᱷᱟᱹᱞᱤ ᱭᱩᱴᱩᱵᱽ ᱪᱮᱱᱮᱞ ᱟᱹᱰᱤ ᱢᱚᱡᱽ ᱚᱱᱟᱨᱮ ᱮᱠᱥᱯᱞᱮᱱ ᱠᱟᱜ ᱛᱟᱵᱚᱱᱟ᱾ ᱛᱚ ᱪᱮᱫ ᱞᱮᱠᱟᱛᱮ ᱩᱱᱤ ᱥᱟᱯᱳᱨᱴ ᱜᱚᱲᱚ ᱵᱚᱱ ᱮᱢᱟᱣᱟᱭᱟ ᱟᱨ ᱟᱵᱚ ᱥᱟᱱᱛᱟᱲ ᱥᱚᱢᱟᱡᱽ ᱢᱚᱡᱽ ᱛᱮᱵᱚᱱ ᱨᱩᱠᱷᱤᱭᱟᱹ ᱫᱚᱦᱚᱭᱟ᱾ ᱛᱚ ᱫᱮᱞᱟ ᱛᱚᱵᱮ ᱚᱱᱟ ᱱᱟᱥᱮ ᱜᱟᱹᱰᱤ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱜᱮ ᱟᱨ ᱥᱟᱯᱳᱨᱴ ᱜᱚᱲᱚ ᱨᱮᱭᱟᱜ ᱵᱚᱱ ᱠᱩᱨᱩᱢᱩᱴᱩᱭ ᱛᱟᱵᱚᱱᱟ᱾ ᱛᱚ ᱫᱮᱞᱟ ᱛᱚᱵᱮ ᱵᱷᱤᱰᱤᱭᱳ ᱠᱞᱤᱯ ᱛᱮᱵᱚᱱ ᱞᱟᱦᱟ ᱞᱮᱱ ᱜᱮ᱾ सभी को नमस्कार। मेरा नाम बैजनाथ सर। मैं कोलकाता में पढ़ता था। मैं रविंद्र भारती यूनिवर्सिटी म्यूजिक लेकर फ्लूट ऑनर्स किए थे। ᱡᱟᱦᱟᱸ ᱮᱦᱚᱵ ᱨᱮ ᱵᱷᱤᱰᱤᱭᱳ ᱠᱞᱤᱯ ᱯᱮ ᱧᱮᱞ ᱠᱮᱫᱟ, ᱱᱚᱣᱟ ᱵᱟᱨᱮ ᱛᱮ ᱛᱮᱦᱮᱧ ᱫᱚᱵᱚᱱ ᱜᱚᱞᱯᱚᱜᱼᱟ᱾ ᱛᱚ ᱜᱟᱛᱮ ᱠᱚ, ᱱᱚᱣᱟ ᱵᱷᱤᱰᱤᱭᱳ ᱟᱹᱰᱤ ᱛᱮᱫ ᱫᱩᱠ ᱟᱨ ᱫᱟᱭᱟᱣᱟᱱᱟᱜ ᱵᱷᱤᱰᱤᱭᱳ ᱠᱟᱱᱟ᱾ ᱛᱚ ᱵᱷᱤᱰᱤᱭᱳ ᱮᱦᱚᱵ ᱢᱩᱪᱟᱹᱫ ᱵᱚᱱ ᱧᱮᱞᱟ, ᱯᱩᱨᱟᱹ ᱡᱟᱱᱠᱟᱨᱤ ᱵᱚᱱ ᱵᱟᱰᱟᱭ ᱧᱟᱢᱟ᱾ ᱫᱮᱞᱟ ᱛᱚ ᱵᱷᱤᱰᱤᱭᱳ ᱥᱮᱫ ᱵᱚᱱ ᱞᱟᱦᱟ ᱞᱮᱱ ᱜᱮ᱾ ᱡᱚᱦᱟᱨ ᱜᱮ ᱥᱟᱱᱟᱢ ᱠᱚ, ᱟᱥᱚᱜ ᱠᱟᱹᱱᱟᱹᱧ ᱡᱚᱛᱚ ᱱᱟᱯᱟᱭ ᱜᱮ ᱢᱮᱱᱟᱜ ᱯᱮᱭᱟ, ᱤᱧ ᱦᱚᱸ ᱟᱯᱮ ᱫᱟᱭᱟ ᱫᱩᱞᱟᱹᱲ ᱱᱟᱯᱟᱭ ᱜᱮ ᱢᱮᱱᱟᱹᱧᱟ᱾ ᱛᱚ ᱜᱟᱛᱮ ᱠᱚ, ᱡᱟᱦᱟᱸ ᱮᱦᱚᱵ ᱨᱮ ᱢᱤᱫᱴᱮᱡ ᱫᱟᱫᱟ ᱵᱷᱤᱰᱤᱭᱳ ᱠᱞᱤᱯ ᱵᱚᱱ ᱧᱮᱞ ᱠᱮᱫᱟ, ᱱᱩᱭ ᱫᱚ ᱦᱩᱭᱩᱜ ᱠᱟᱱᱟ ᱦᱚᱨᱤᱱᱟᱛᱷ ᱥᱚᱨᱮᱱ, ᱡᱟᱦᱟᱸ ᱱᱩᱭ ᱫᱚ ᱯᱟᱲᱦᱟᱜ ᱠᱟᱱ ᱛᱟᱦᱮᱱᱟ ᱠᱳᱞᱠᱟᱛᱟ ᱨᱮ, ᱡᱟᱦᱟᱸ ᱫᱚ ᱩᱱᱤ ᱢᱤᱭᱩᱡᱤᱥᱤᱭᱟᱱ ᱨᱮᱱᱟᱜ ᱰᱤᱜᱽᱨᱤ ᱦᱟᱛᱟᱣ ᱨᱮᱱᱟᱜ ᱠᱩᱨᱩᱢᱩᱴᱩ ᱛᱟᱦᱮᱸ ᱠᱟᱱ ᱛᱟᱭᱟ᱾ ᱩᱱᱤ ᱫᱚ ᱠᱳᱞᱠᱟᱛᱟ ᱨᱮ ᱯᱟᱲᱦᱟᱜ ᱠᱟᱱ ᱛᱟᱦᱮᱱᱟ, ᱡᱟᱦᱟᱸ ᱫᱚ ᱦᱩᱭᱩᱜ ᱠᱟᱱᱟ ᱨᱚᱵᱤᱱᱫᱨᱚ ᱵᱷᱟᱨᱚᱛᱤ ᱤᱭᱩᱱᱤᱵᱷᱟᱨᱥᱤᱴᱤ ᱨᱮ᱾ ᱢᱮᱱᱠᱷᱟᱱ ᱚᱸᱰᱮ ᱟᱹᱰᱤ ᱛᱮᱫ ᱢᱚᱡᱽ ᱟᱨ ᱠᱩᱨᱩᱢᱩᱴᱩ ᱛᱮ ᱞᱟᱜᱟᱣ ᱨᱮᱜᱮ ᱛᱟᱦᱮᱸ ᱠᱟᱱᱟ, ᱡᱟᱦᱟᱸ ᱫᱚ ᱚᱱᱟ ᱠᱚ ᱢᱮᱱᱟ ᱯᱩᱨᱟᱹ ᱢᱚᱱᱮ ᱞᱟᱜᱟᱣ ᱛᱮ ᱤᱭᱟᱹ ᱞᱮᱫᱟ, ᱡᱟᱦᱟᱸ ᱫᱚ ᱢᱤᱭᱩᱡᱤᱥᱤᱭᱟᱱ ᱵᱮᱱᱟᱜ ᱨᱮᱱᱟᱜ ᱠᱩᱨᱩᱢᱩᱴᱩ ᱛᱟᱦᱮᱸ ᱠᱟᱱ ᱛᱟᱭᱟ᱾ ᱢᱮᱱᱠᱷᱟᱱ ᱚᱱᱟ ᱠᱩᱠᱢᱩ ᱵᱟᱝ ᱯᱩᱨᱟᱹᱣ᱾ सभी को नमस्कार। मेरा नाम बैजनाथ सर। मैं कोलकाता में पढ़ता था। मैं रविंद्र भारती यूनिवर्सिटी म्यूजिक लेकर फ्लूट ऑनर्स किए थे, लेकिन अभी उतना बीमार में पड़ गई, अभी खटिया से उठ नहीं पा रहे। प्लीज आप लोग से मदद मांगने कुछ, अगर हेल्प कर सकते हैं तो हेल्प कर दीजिए प्लीज। ᱛᱚ ᱜᱟᱛᱮ ᱠᱚ, ᱛᱮᱥᱟᱨ ᱟᱯᱰᱮᱴ ᱵᱷᱤᱰᱤᱭᱳ ᱫᱚ ᱠᱟᱱ ᱛᱟᱵᱚᱱᱟ ᱟᱯᱱᱟᱨ ᱨᱮᱱ ᱵᱚᱭᱯᱷᱨᱮᱱᱰ ᱜᱮ ᱠᱚ ᱜᱚᱡ ᱠᱮᱫᱮᱭᱟ᱾ ᱢᱟᱱᱮ ᱟᱯᱱᱟᱨ ᱨᱮᱱ ᱡᱮᱥᱮ ᱠᱩᱲᱤ ᱠᱟᱱᱟᱭ ᱟᱨ ᱩᱱᱤ ᱠᱚᱲᱟ ᱠᱟᱱᱟᱭ, ᱛᱚ ᱩᱱᱤ ᱫᱩᱞᱟᱹᱲᱟᱭ ᱠᱟᱱᱟ᱾ ᱛᱚ ᱩᱱᱤ ᱫᱩᱞᱟᱹᱲ ᱠᱚᱲᱟ ᱜᱮ, ᱡᱟᱦᱟᱸᱭ ᱫᱩᱞᱟᱹᱲᱟᱭ ᱠᱟᱱ, ᱩᱱᱤ ᱠᱚᱲᱟ ᱜᱮ ᱜᱚᱡ ᱦᱚᱪᱚ ᱠᱟᱱᱟ᱾ ᱛᱚ ᱱᱤᱭᱟᱹ ᱫᱚ ᱟᱹᱰᱤ ᱫᱩᱠ ᱢᱟᱨᱟᱝ ᱥᱚᱢᱟᱪᱟᱨ ᱠᱟᱱᱟ᱾ ᱟᱨ ᱱᱤᱭᱟᱹ ᱫᱚ ᱠᱚᱵᱷᱟᱨ ᱠᱟᱜ ᱛᱟᱵᱚᱱᱟ ᱥᱟᱱᱛᱟᱞᱤ ᱤᱭᱩᱴᱩᱵᱟᱨ᱾ ᱛᱚ ᱩᱱᱤ ᱟᱹᱰᱤ ᱢᱚᱡᱽ ᱮ ᱮᱠᱥᱯᱞᱮᱱ ᱠᱟᱜ ᱛᱟᱵᱚᱱᱟ, ᱥᱟᱶᱛᱮ ᱚᱲᱟᱜ ᱨᱮ ᱪᱟᱞᱟᱣ ᱠᱟᱛᱮ ᱠᱩᱞᱤ ᱠᱟᱜ ᱠᱚᱣᱟ ᱛᱚ ᱪᱮᱫ ᱞᱮᱠᱟ ᱱᱤᱭᱟᱹ ᱪᱮᱫ ᱞᱮᱠᱟ ᱦᱩᱭ ᱞᱮᱱᱟ ᱥᱮ ᱪᱮᱫ ᱞᱮᱠᱟ ᱯᱮ ᱪᱤᱠᱟ ᱦᱚᱪᱚ ᱞᱮᱫᱟ᱾ ᱛᱚ ᱚᱱᱟᱜᱮ ᱟᱹᱰᱤ ᱢᱚᱡᱽ ᱛᱮ ᱟᱹᱰᱤ ᱢᱚᱡᱽ ᱠᱚᱥᱪᱮᱱ ᱮ ᱠᱩᱞᱤ ᱠᱟᱜ ᱠᱚᱣᱟ ᱟᱨ ᱩᱱᱠᱩ ᱦᱚᱸᱠᱚ ᱞᱟᱹᱭ ᱠᱮᱫᱟ ᱟᱹᱰᱤ ᱰᱤᱴᱮᱞᱥ ᱛᱮ᱾ ᱛᱚ ᱫᱮᱞᱟ ᱛᱚᱵᱮ ᱵᱚᱱ ᱟᱸᱡᱚᱢ ᱠᱟᱜ ᱛᱮᱦᱮᱧᱟᱜ ᱵᱷᱤᱰᱤᱭᱳ ᱨᱮ ᱪᱮᱫ ᱞᱮᱠᱟ ᱠᱚ ᱢᱮᱱ ᱠᱟᱫᱟ, ᱪᱮᱫ ᱞᱮᱠᱟ ᱵᱟᱝ ᱟᱨ ᱪᱮᱫ ᱞᱮᱠᱟ ᱜᱷᱚᱴᱚᱱᱟ ᱦᱩᱭ ᱞᱮᱱᱟ᱾ ᱛᱚ ᱫᱮᱞᱟ ᱛᱚᱵᱮ ᱵᱷᱤᱰᱤᱭᱳ ᱥᱮᱫ ᱵᱚᱱ ᱞᱟᱦᱟ ᱞᱮᱱ ᱜᱮ᱾ ᱟᱧ ᱵᱩᱡᱽ ᱠᱟᱜᱼᱟ ᱡᱮ ᱵᱚᱞᱮ ᱩᱱᱤ ᱫᱚ ᱟᱹᱜᱩ ᱞᱟᱦᱟ ᱞᱮᱫᱮᱭᱟᱭ ᱟᱢ ᱵᱚᱭᱦᱟ ᱵᱟᱹᱦᱩ, ᱵᱟᱝ? ᱦᱮᱸ, ᱤᱧ ᱵᱚᱭᱦᱟ ᱟᱹᱜᱩ ᱞᱟᱦᱟ ᱞᱮᱫᱮᱭᱟ᱾ ᱠᱟᱨᱤᱵᱚᱱ ᱥᱟᱞ ᱵᱷᱳᱨ ᱱᱚᱰᱮᱭ ᱛᱟᱦᱮᱸᱭᱮᱱᱟ ᱟᱨ ᱛᱷᱚᱲᱟ ᱫᱤᱱ ᱠᱷᱚᱱ ᱜᱮ ᱱᱚᱣᱟ ᱨᱮᱜᱚ ᱯᱮᱛᱚ ᱱᱩᱠᱤᱱᱟᱜ ᱪᱟᱞᱟᱜ ᱠᱟᱱ ᱛᱟᱦᱮᱱᱟ᱾ ᱠᱟᱨᱤᱵᱚᱱ 3 ᱢᱟᱹᱦᱱᱟᱹ ᱯᱮᱦᱞᱮ ᱩᱱᱤ ᱠᱩᱲᱤ ᱦᱚᱸᱭ ᱫᱟᱹᱲ ᱠᱟᱜ ᱜᱮᱭᱟ᱾ ᱟᱪᱪᱷᱟ, ᱩᱱᱤ ᱠᱩᱲᱤ ᱦᱚᱲᱟᱜ ᱪᱮᱫ ᱞᱮᱠᱟ, ᱩᱱᱤᱭᱟᱜ ᱵᱮᱣᱦᱟᱨ ᱠᱚ ᱪᱮᱫ ᱞᱮᱠᱟ ᱛᱟᱦᱮᱸ ᱠᱟᱱ ᱛᱟᱭᱟ? ᱟᱢ ᱱᱚᱰᱮ ᱪᱮᱫ ᱞᱮᱠᱟᱢ ᱟᱹᱭᱠᱟᱹᱣ ᱮᱫᱮ ᱠᱟᱱ ᱛᱟᱦᱮᱱᱟ ᱡᱮ ᱱᱩᱭ ᱵᱟᱹᱦᱩ ᱠᱩᱲᱤ ᱫᱚ ᱠᱩᱪ ᱪᱟᱞᱵᱟᱡᱽ ᱦᱚᱸᱠᱚ ᱛᱟᱦᱮᱱᱟ ᱥᱮ ᱵᱚᱞᱮ ᱚᱱᱠᱟ ᱪᱮᱫ ᱞᱮᱠᱟᱢ ᱵᱩᱡᱷᱟᱹᱣ ᱮᱫᱮ ᱠᱟᱱ ᱛᱟᱦᱮᱱᱟ ᱵᱮᱣᱦᱟᱨ ᱟᱢ? ᱵᱮᱵᱚᱦᱟᱨ, ᱦᱮᱸ, ᱵᱮᱵᱚᱦᱟᱨ ᱠᱚᱫᱚ ᱵᱚᱞᱮ ᱛᱷᱚᱲᱟ ᱵᱚᱞᱮ ᱟᱨ ᱵᱟᱹᱦᱩ ᱠᱩᱲᱤ ᱞᱮᱠᱟ, ᱡᱮᱭᱥᱮ ᱠᱤ ᱟᱨ ᱚᱲᱟᱜ ᱨᱮ ᱵᱟᱹᱦᱩ ᱠᱩᱲᱤ ᱡᱟᱦᱟᱸᱭ ᱠᱚ ᱟᱺᱜᱤᱨ ᱠᱟᱛᱮ ᱠᱚ ᱟᱹᱜᱩᱭᱮᱫ ᱠᱚ ᱨᱮᱦᱚᱸ ᱵᱚᱞᱮ ᱱᱚᱝᱠᱟ ᱵᱮᱵᱚᱦᱟᱨ ᱫᱚ ᱵᱟᱹᱧ ᱟᱹᱭᱠᱟᱹᱣ ᱮᱫᱮ ᱠᱟᱱ ᱛᱟᱦᱮᱱᱟ᱾ ᱪᱮᱫᱟᱜ ᱥᱮ ᱧᱟᱛᱭᱟ ᱮᱨᱟ ᱥᱟᱞᱟᱜ ᱦᱚᱸ ᱛᱷᱚᱲᱟ ᱴᱮᱱᱥᱚᱱ ᱜᱮ ᱛᱟᱦᱮᱸ ᱠᱟᱱᱟ, ᱪᱮᱫᱟᱜ ᱥᱮ ᱤᱧ ᱨᱮᱱ ᱦᱚᱸ ᱵᱟᱹᱦᱩ ᱢᱮᱱᱟᱭᱟ, ᱤᱧ ᱨᱮᱱ ᱵᱟᱹᱦᱩ ᱛᱟᱹᱠᱤᱱ ᱦᱚᱸ ᱢᱤᱫ ᱫᱚᱢ ᱠᱤᱱ ᱠᱟᱨᱤᱵᱚᱱ ᱱᱚᱣᱟ ᱡᱷᱚᱜᱽᱲᱟ ᱩᱱᱠᱤᱱᱟᱜ ᱵᱤᱪ ᱨᱮ ᱦᱩᱭ ᱞᱮᱱᱟ᱾ ᱪᱮᱫᱟᱜ ᱥᱮ ᱩᱱᱤ ᱦᱚᱸᱭ ᱢᱮᱛᱟᱭ ᱠᱟᱱ ᱛᱟᱦᱮᱱᱟ ᱵᱚᱞᱮ, ᱦᱮᱸ ᱵᱚᱞᱮ ᱥᱟᱹᱭᱞᱟᱹ ᱥᱚᱞᱮ ᱮᱢ ᱛᱟᱦᱮᱱ ᱠᱟᱱ ᱛᱟᱦᱮᱱᱟ, ᱱᱚᱣᱟ ᱦᱚᱸ ᱢᱤᱫᱴᱮᱡ ᱠᱮᱥ ᱛᱟᱦᱮᱸ ᱠᱟᱱᱟ᱾ ᱟᱫᱚ ᱦᱮᱸ, ᱛᱚᱠᱚᱨ ᱵᱟᱫ ᱤᱧ ᱨᱮᱱ ᱯᱚᱨᱤᱵᱟᱨ ᱛᱟᱹᱠᱤᱱ ᱠᱤᱱ ᱱᱚᱣᱟ ᱠᱤᱱ ᱡᱷᱚᱜᱽᱲᱟ ᱞᱮᱱᱟ ᱢᱤᱫ ᱫᱚᱢ᱾ ᱛᱚᱠᱚᱨ ᱵᱟᱫ ᱫᱚ ᱩᱱ ᱠᱷᱚᱡ ᱜᱮ ᱵᱚᱞᱮ ᱥᱟᱹᱭᱞᱟᱹ ᱟᱨ ᱥᱮ ᱟᱹᱞᱤᱧ ᱨᱮᱱ ᱯᱚᱨᱤᱵᱟᱨ ᱛᱟᱞᱮ ᱫᱚ ᱩᱱᱟᱹᱜ ᱫᱚ ᱵᱚᱞᱮ ᱨᱚᱲ ᱥᱚᱢᱵᱚᱱᱫᱷᱤᱛ ᱫᱚ ᱵᱚᱞᱮ ᱵᱟᱝ ᱤᱭᱟᱹ, ᱵᱚᱞᱮ ᱠᱚᱢ ᱧᱚᱜ ᱮᱱ ᱛᱟᱞᱮᱭᱟ ᱵᱚᱞᱮ᱾ ᱟᱫᱚ ᱢᱮᱱᱫᱟ ᱵᱚᱭᱦᱟ ᱜᱮ ᱱᱚᱝᱠᱟ ᱠᱚ ᱢᱮᱱᱮᱫ ᱠᱟᱱ ᱠᱷᱟᱡ ᱫᱚ ᱵᱚᱞᱮ ᱱᱩᱭ ᱥᱟᱞᱟᱜ ᱫᱚ ᱪᱤᱠᱟ ᱠᱟᱛᱮ ᱤᱧ ᱨᱚᱲ ᱜᱟᱞᱢᱟᱨᱟᱣᱟ? ᱟᱪᱪᱷᱟ, ᱟᱢᱟᱜ ᱢᱮᱱ ᱛᱮᱫᱚ ᱩᱱᱤ ᱵᱟᱹᱦᱩ ᱠᱩᱲᱤ ᱫᱚ ᱟᱠᱚ ᱧᱟᱛᱭᱟ ᱥᱟᱛᱮ ᱦᱚᱸ ᱵᱟᱭ ᱥᱟᱦᱚᱵ ᱠᱟᱱ ᱛᱟᱦᱮᱱᱟ ᱥᱮ ᱚᱱᱠᱟ? ᱢᱟᱱᱮ ᱧᱟᱛᱭᱟ ᱥᱟᱛᱮ ᱦᱚᱸ ᱵᱟᱭ ᱥᱟᱦᱚᱵ ᱠᱟᱱ ᱛᱟᱦᱮᱱᱟ, ᱧᱟᱛᱭᱟ ᱦᱚᱸᱭ ᱤᱸᱫᱤᱡ ᱠᱚ ᱠᱟᱱ ᱛᱟᱦᱮᱱᱟ᱾ ᱩᱱᱤ ᱫᱚ ᱡᱮ ᱱᱚᱣᱟ ᱠᱟᱛᱷᱟᱭ ᱨᱚᱲ ᱫᱟᱲᱮᱭᱟᱜ ᱠᱷᱟᱡ ᱫᱚ ᱱᱩᱭ ᱫᱚ ᱯᱟᱥᱮᱡ ᱱᱚᱣᱟ ᱫᱚ ᱮᱱᱛᱮ ᱩᱱᱤ ᱫᱚ ᱪᱤᱠᱟᱭ ᱵᱟᱲᱟᱭ ᱠᱮᱭᱟ ᱵᱚᱞᱮ ᱟᱡ ᱛᱟᱦᱮᱸ ᱠᱟᱱᱟ ᱵᱟᱭ ᱛᱟᱦᱮᱸ ᱠᱟᱱᱟ᱾ ᱟᱫᱚ ᱱᱤᱛᱚᱜ ᱛᱚ ᱩᱱᱤ ᱵᱟᱝ ᱫᱚ ᱠᱟᱛᱷᱟ ᱵᱮᱱᱟᱣ ᱠᱟᱛᱮ ᱢᱮᱱᱮᱫ ᱠᱟᱱ, ᱵᱟᱝ ᱫᱚ ᱩᱱᱤ ᱧᱮᱞ ᱠᱟᱫᱮ᱾ ᱟᱞᱮ ᱠᱚᱢᱟ ᱚᱱᱠᱟ ᱢᱟ ᱵᱟᱞᱮ ᱵᱩᱡᱽ ᱞᱮᱫ ᱢᱮᱱᱛᱮ ᱵᱚᱞᱮ ᱱᱩᱭ ᱵᱚᱞᱮ ᱟᱡ ᱦᱤᱞᱤ ᱥᱚᱞᱮ ᱛᱟᱦᱮᱱ ᱞᱮᱠᱟ ᱢᱟ᱾ ᱟᱪᱪᱷᱟ, ᱟᱪᱪᱷᱟ, ᱱᱤᱛᱚᱜ ᱟᱢ ᱵᱚᱞᱮ ᱨᱤᱯᱳᱨᱴ ᱜᱮ ᱦᱮᱡ ᱞᱮᱱ ᱠᱷᱟᱡ ᱜᱮ ᱵᱚᱞᱮ ᱟᱞᱮ ᱫᱚ ᱵᱚᱞᱮ ᱠᱟᱛᱷᱟ ᱞᱮ ᱵᱟᱲᱦᱟᱣᱟ᱾ ᱪᱮᱫ ᱨᱤᱯᱳᱨᱴ? ᱯᱳᱥᱴᱢᱚᱨᱴᱮᱢ ᱨᱤᱯᱳᱨᱴ, ᱚᱱᱮ ᱮᱱᱛᱮ ᱡᱮ ᱚᱱᱟ ᱟᱹᱣᱨᱤ ᱦᱤᱡᱩᱜᱼᱟ ᱱᱤᱛ ᱦᱟᱹᱵᱤᱡ ᱛᱮ᱾ ᱯᱳᱥᱴᱢᱚᱨᱴᱮᱢ ᱨᱤᱯᱳᱨᱴ ᱫᱚ ᱵᱟᱝ ᱦᱮᱡ ᱠᱟᱱᱟ, ᱵᱟᱝ? ᱟᱹᱣᱨᱤ ᱦᱤᱡᱩᱜᱼᱟ ᱚᱱᱟ ᱫᱚ᱾ ᱟᱨ ᱱᱤᱛᱚᱜ ᱵᱚᱞᱮ ᱯᱨᱚᱥᱟᱥᱚᱱᱟᱜ ᱦᱟᱛ ᱨᱮᱜᱮ ᱡᱟᱦᱟᱱᱟᱜ ᱩᱱᱠᱩ ᱠᱟᱹᱱᱩᱱᱤ ᱟᱫᱷᱟᱨ ᱛᱮ ᱡᱟᱦᱟᱱᱟᱜ ᱜᱮ ᱯᱨᱚᱠᱨᱤᱭᱟ ᱢᱮᱱᱟᱜᱼᱟ, ᱡᱟᱦᱟᱱᱟᱜ ᱥᱟᱡᱟ ᱠᱚ ᱧᱟᱢᱟ, ᱚᱱᱟ ᱜᱮ ᱟᱢ ᱫᱚᱢ ᱟᱥᱚᱜ ᱠᱟᱱᱟ? ᱦᱮᱸ᱾ ᱟᱨ ᱱᱚᱰᱮ ᱢᱤᱫᱴᱮᱡ ᱵᱚᱭᱦᱟ ᱢᱮᱱᱟᱭᱟ, ᱩᱱᱤ ᱦᱚᱸᱵᱚᱱ ᱠᱩᱞᱤᱭᱮᱭᱟ᱾ ᱟᱢ ᱫᱚ ᱩᱱᱤ ᱨᱮᱱ ᱫᱚ ᱪᱤᱞᱤᱢ ᱦᱩᱭᱩᱜᱼᱟ? ᱤᱧ ᱫᱚ ᱩᱱᱤ ᱨᱮᱱ ᱫᱚ ᱠᱟᱹᱴᱤᱡ ᱵᱚᱭᱦᱟ᱾ ᱩᱱᱤ ᱠᱷᱚᱡ ᱫᱚ, ᱩᱱᱤ ᱫᱚ ᱤᱧ ᱫᱟᱭ ᱛᱟᱦᱮᱸ ᱞᱮᱱᱟ ᱥᱟᱹᱧ ᱞᱟᱹᱭᱤᱡ᱾ ᱟᱪᱪᱷᱟ᱾ ᱟᱨ ᱱᱚᱣᱟ ᱱᱤᱛᱚᱜ ᱟᱢᱫᱟ ᱱᱤᱛᱚᱜ ᱠᱚ ᱜᱚᱡ ᱠᱮᱫᱮᱭᱟ, ᱱᱚᱣᱟ ᱤᱫᱤ ᱠᱟᱛᱮ ᱪᱮᱫ ᱮᱢ ᱢᱮᱱᱟ? ᱱᱚᱣᱟ ᱤᱫᱤ ᱠᱟᱛᱮ ᱫᱚ ᱦᱮᱸ, ᱵᱚᱞᱮ ᱱᱤᱛᱚᱜ ᱠᱚ ᱩᱱᱤ ᱠᱚ ᱵᱟᱹᱲᱤᱡ ᱠᱮᱫᱮᱭᱟ, ᱩᱱᱠᱩ ᱪᱮᱫ ᱥᱟᱡᱟ ᱧᱟᱢᱟ ᱡᱟᱦᱟᱸᱭ ᱟᱨᱳᱯᱤ ᱠᱟᱱᱟ ᱠᱚ, ᱵᱟᱹᱲᱤᱡ ᱠᱮᱫᱮᱭᱟ, ᱟᱫᱚ ᱱᱚᱣᱟ ᱤᱫᱤ ᱠᱟᱛᱮ ᱩᱱᱠᱩ ᱪᱮᱫ ᱥᱟᱡᱟ ᱧᱟᱢ ᱫᱚᱨᱠᱟᱨ? ᱩᱱᱠᱩ ᱫᱚ ᱱᱚᱣᱟ ᱜᱮ ᱥᱟᱡᱟ ᱧᱟᱢ ᱫᱚᱨᱠᱟᱨ ᱡᱮ ᱠᱟᱹᱱᱩᱱ ᱜᱮ ᱩᱱᱠᱩ ᱫᱚ ᱠᱟᱨᱣᱟᱭ ᱠᱚᱣᱟ ᱱᱤᱛ ᱫᱚ᱾ ᱛᱚ ᱱᱚᱜᱼᱚᱭ ᱵᱚᱱ ᱟᱸᱡᱚᱢ ᱠᱮᱫᱟ ᱥᱟᱹᱨᱤᱜᱮ ᱟᱹᱰᱤ ᱫᱩᱠ ᱨᱮᱭᱟᱜ ᱜᱷᱚᱴᱚᱱᱟ, ᱡᱟᱦᱟᱸ ᱫᱚ ᱢᱩᱦᱞᱤᱰᱤ ᱨᱮᱱ ᱠᱚᱲᱟᱭ ᱛᱟᱦᱮᱸ ᱠᱟᱱᱟ ᱟᱨ ᱰᱩᱢᱨᱤᱭᱟ ᱨᱮᱱ ᱠᱩᱲᱤᱭ ᱛᱟᱦᱮᱸ ᱠᱟᱱᱟ᱾ ᱟᱨ ᱠᱩᱲᱤ ᱜᱮ ᱦᱚᱦᱚ ᱟᱫᱮ ᱛᱟᱦᱮᱱᱟ ᱟᱠᱚ ᱚᱲᱟᱜ, ᱟᱨ ᱚᱸᱰᱮ ᱵᱟᱝᱢᱟ ᱱᱩᱠᱩ ᱟᱨᱳᱯ ᱠᱚ ᱞᱟᱜᱟᱣᱼᱟ ᱡᱮ ᱚᱸᱰᱮ ᱠᱚ ᱫᱟᱞ ᱜᱚᱡ ᱠᱮᱫᱮᱭᱟ᱾ ᱛᱚ ᱥᱟᱹᱨᱤᱜᱮ ᱱᱤᱛ ᱫᱷᱟᱹᱨᱤᱡ ᱛᱮ ᱱᱩᱠᱩ ᱟᱨᱳᱯ ᱡᱟ ᱠᱚ ᱞᱟᱜᱟᱣ ᱠᱟᱜᱼᱟ, ᱢᱮᱱᱠᱷᱟᱱ ᱱᱤᱛ ᱫᱷᱟᱹᱨᱤᱡ ᱛᱮ ᱯᱨᱚᱥᱟᱥᱚᱱ ᱡᱮ 2 ᱡᱩᱱ ᱨᱮᱭᱟᱜ ᱠᱟᱛᱷᱟ ᱠᱟᱱᱟ, ᱢᱮᱱᱠᱷᱟᱱ ᱛᱮᱦᱮᱧ 8 ᱛᱟᱹᱨᱤᱠᱷ ᱦᱩᱭᱩᱜ ᱠᱟᱱᱟ, 8 ᱡᱩᱱ, ᱱᱤᱛ ᱫᱷᱟᱹᱨᱤᱡ ᱛᱮ ᱠᱳᱭ ᱯᱨᱚᱥᱟᱥᱚᱱᱟᱜ ᱠᱟᱨᱣᱟᱭ ᱵᱟᱝ ᱧᱮᱞ ᱠᱟᱱᱟ᱾ ᱢᱮᱱᱠᱷᱟᱱ ᱪᱮᱫᱟᱜ ᱵᱟᱝ ᱧᱮᱞ ᱠᱟᱱᱟ ᱚᱱᱟ ᱫᱚ ᱵᱟᱵᱚᱱ ᱞᱟᱹᱭ ᱫᱟᱲᱮ ᱠᱮᱭᱟ᱾ ᱛᱚ ᱟᱯᱮ ᱫᱤᱥᱚᱢ ᱯᱮᱲᱟ, ᱟᱯᱮ ᱱᱚᱣᱟ ᱤᱫᱤ ᱠᱟᱛᱮ ᱡᱟᱹᱨᱩᱲ ᱟᱯᱮ ᱠᱚᱢᱮᱱᱴ ᱨᱮ ᱨᱟᱭ ᱮᱢᱚᱜ ᱛᱟᱵᱚᱱ ᱯᱮ, ᱪᱮᱫᱟᱜ ᱡᱮ ᱱᱤᱛᱚᱜ ᱱᱩᱭ ᱵᱚᱭᱦᱟ ᱡᱟᱦᱟᱸᱭ ᱵᱟᱹᱲᱤᱡ ᱟᱠᱟᱱ, ᱡᱟᱦᱟᱸ ᱫᱚ ᱩᱱᱤ ᱢᱟᱨᱰᱟᱨ, ᱱᱩᱠᱩ ᱦᱟᱛᱭᱟ ᱦᱩᱭ ᱟᱠᱟᱱ ᱛᱟᱭᱟ, ᱩᱱᱤᱭᱟᱜ ᱱᱤᱛ ᱫᱷᱟᱹᱨᱤᱡ ᱛᱮ ᱱᱮᱭᱟᱭ ᱵᱟᱭ ᱧᱟᱢ ᱠᱟᱫᱟ᱾ ᱛᱚ ᱴᱷᱤᱠ ᱜᱮᱭᱟ, ᱱᱚᱣᱟ ᱤᱫᱤ ᱠᱟᱛᱮ ᱟᱯᱮ ᱟᱯᱱᱟ ᱟᱯᱱᱟ ᱚᱯᱤᱱᱤᱭᱚᱱ ᱮᱢ ᱛᱟᱵᱚᱱ ᱯᱮ ᱡᱮ ᱱᱚᱝᱠᱟ ᱦᱩᱭᱩᱜ ᱪᱟᱦᱤᱭᱮ ᱥᱮ ᱵᱟᱝ ᱦᱩᱭᱩᱜ ᱪᱟᱦᱤᱭᱮ, ᱟᱨ ᱛᱤᱱᱟᱹᱜ ᱡᱚᱞᱫᱤ ᱠᱟᱨᱣᱟᱭ ᱦᱩᱭᱩᱜ ᱪᱟᱦᱤᱭᱮ, ᱚᱱᱟ ᱦᱚᱸ ᱠᱚᱢᱮᱱᱴ ᱠᱟᱛᱮ ᱯᱮ ᱞᱟᱹᱭᱟ᱾ ᱢᱟ ᱢᱩᱪᱟᱹᱫ ᱨᱮ ᱡᱚᱛᱚ ᱠᱚ ᱡᱚᱦᱟᱨ᱾